ᱡᱚᱦᱟᱨ ᱜᱮ ᱥᱟᱱᱟᱢ ᱠᱚ, ᱱᱟᱣᱟ ᱫᱤᱱ ᱱᱟᱣᱟ ᱵᱞᱚᱜ ᱨᱮ ᱟᱨᱦᱚᱸ ᱞᱮ ᱥᱟᱹᱜᱩᱱ ᱫᱟᱨᱟᱢᱮᱫ ᱯᱮᱭᱟ᱾ ᱛᱮᱦᱮᱧ ᱫᱚ ᱥᱮᱛᱟᱜ ᱨᱮᱫᱚ ᱵᱟᱭ ᱫᱟᱜ ᱮᱫ ᱛᱟᱵᱚᱱᱟᱭ, ᱟᱹᱰᱤ ᱯᱚᱨᱤᱥᱠᱟᱨ ᱜᱮᱭᱟ᱾ ᱵᱮᱲᱟ ᱠᱟᱛᱮ ᱫᱟᱜᱟᱭ ᱥᱮ ᱪᱤᱠᱟᱹᱭᱟᱭ, ᱱᱤᱛᱚᱜ ᱫᱚ ᱟᱯᱟᱛᱚᱛᱚ ᱯᱚᱨᱤᱥᱠᱟᱨ ᱜᱮᱭᱟ᱾ ᱟᱨ ᱥᱮᱛᱟᱜ ᱥᱮᱫ ᱠᱷᱚᱱᱟᱜ ᱜᱮ ᱵᱞᱚᱜ ᱤᱧ ᱥᱴᱟᱨᱴ ᱮᱫ ᱛᱟᱵᱚᱱᱟ᱾ ᱦᱚᱸᱜᱼᱚᱭ ᱱᱤᱛᱚᱜ ᱜᱮ ᱦᱩᱛᱩᱢ ᱯᱷᱟᱨᱪᱟ, ᱫᱟᱹᱛᱟᱹᱱ ᱯᱷᱟᱨᱪᱟ ᱵᱟᱲᱟ ᱦᱩᱭᱮᱱᱟ᱾ ᱫᱟᱹᱛᱟᱹᱱ ᱯᱷᱟᱨᱪᱟ ᱵᱟᱲᱟ ᱠᱟᱛᱮᱫ ᱜᱮ ᱫᱟᱠᱟ ᱠᱚᱫᱚ ᱮᱠᱷᱚᱱᱳ ᱟᱹᱣᱨᱤ ᱞᱮ ᱪᱚᱸᱫᱟᱭᱟ ᱟᱞᱮ᱾ ᱦᱚᱸᱜᱼᱚᱭ ᱱᱤᱛᱚᱜ ᱥᱮᱸᱜᱮᱞ ᱠᱚᱞᱮ ᱫᱷᱚᱨᱟᱣ ᱮᱫᱟ ᱦᱟᱸᱜ᱾ ᱦᱚᱸᱜᱼᱚᱭ ᱱᱚᱰᱮ ᱫᱷᱚᱨᱟᱣᱮᱫ ᱛᱟᱵᱚᱱᱟᱭ᱾ ᱥᱮᱛᱟᱜ ᱥᱮᱫ ᱠᱷᱚᱱᱟᱜ ᱜᱮ ᱟᱞᱮ ᱫᱚ ᱫᱟᱠᱟ ᱞᱮ ᱤᱥᱤᱱᱟᱞᱮ, ᱪᱮᱫᱟᱜ ᱥᱮ ᱠᱟᱹᱢᱤ ᱢᱟᱹᱢᱤ ᱠᱚ ᱪᱟᱞᱟᱣ ᱦᱩᱭᱩᱜᱼᱟ, ᱚᱱᱟ ᱠᱷᱟᱹᱛᱤᱨ ᱥᱮᱛᱟᱜ ᱥᱮᱛᱟᱜ ᱜᱮ ᱫᱟᱠᱟ ᱞᱮ ᱤᱥᱤᱱᱟ᱾ ᱟᱨ ᱥᱮᱸᱜᱮᱞ ᱫᱚ ᱛᱮᱦᱮᱧ ᱫᱚ ᱵᱟᱞᱮ ᱪᱟᱜ ᱛᱮ ᱠᱟᱹᱴᱤᱡ ᱵᱮᱲᱟ ᱟᱠᱟᱱᱟ, ᱵᱟᱠᱷᱟᱱ ᱱᱚᱣᱟ ᱠᱷᱚᱱ ᱥᱮᱛᱟᱜ ᱨᱮᱜᱮ ᱫᱟᱠᱟ ᱫᱚᱞᱮ ᱤᱥᱤᱱ ᱠᱮᱭᱟᱞᱮ᱾ ᱥᱮᱛᱟᱜ ᱨᱮ ᱵᱟᱢ ᱤᱥᱤᱱ ᱢᱟ, ᱛᱟᱦᱚᱞᱮ ᱠᱟᱹᱢᱤ ᱵᱟᱢ ᱧᱟᱢ ᱫᱟᱲᱮᱭᱟᱜᱼᱟ ᱵᱟᱝ᱾ ᱫᱮ ᱥᱮᱸᱜᱮᱞ ᱫᱷᱚᱨᱟᱣ ᱛᱟᱵᱚᱱ ᱢᱮ᱾ ᱥᱟᱦᱟᱱ ᱠᱚᱫᱚ ᱯᱟᱲᱟᱜ ᱵᱟᱝ ᱦᱩᱭ ᱟᱠᱟᱱᱟ, ᱱᱤᱛᱚᱝ ᱨᱚᱦᱚᱲᱟᱜ ᱜᱮ ᱟᱹᱜᱩ ᱦᱩᱭ ᱟᱠᱟᱱᱟ, ᱮᱱᱛᱮ ᱨᱮᱦᱚᱸ ᱠᱟᱹᱴᱤᱡ ᱥᱟᱣᱫᱟ ᱜᱮᱭᱟ, ᱚᱱᱟ ᱠᱷᱟᱹᱛᱤᱨ ᱛᱮᱦᱮᱧ ᱫᱚ ᱦᱟᱸᱜ ᱯᱟᱲᱟᱜ ᱦᱩᱭᱩᱜᱼᱟ ᱠᱤᱪᱷᱩ᱾ ᱯᱟᱲᱟᱜ ᱤᱫᱤ ᱞᱮᱠᱷᱟᱱ ᱛᱟᱦᱚᱞᱮ ᱚᱱᱟ ᱠᱚᱫᱚ ᱨᱚᱦᱚᱲ ᱡᱟᱣᱨᱟ, ᱢᱟᱱᱮ ᱥᱟᱣᱫᱟ ᱡᱟᱦᱟᱸ ᱚᱫᱟ ᱚᱫᱟ ᱵᱷᱟᱵᱽ ᱛᱟᱦᱮᱸ ᱠᱟᱱᱟ, ᱚᱱᱟ ᱠᱚᱫᱚ ᱦᱟᱸᱜ ᱠᱷᱟᱡ ᱥᱟᱹᱠᱤᱛ ᱡᱟᱣᱨᱟᱜᱼᱟ᱾ ᱟᱨ ᱢᱟᱫ ᱢᱮᱥᱟᱢᱤᱥᱤ ᱠᱟᱛᱮ ᱛᱮᱦᱮᱧ ᱫᱚ ᱦᱟᱸᱜ ᱠᱷᱟᱡ ᱤᱥᱤᱱ ᱦᱩᱭᱩᱜᱼᱟ, ᱡᱩᱞᱟᱜ ᱦᱩᱭᱩᱜᱼᱟ᱾ ᱥᱮᱸᱜᱮᱞ ᱫᱚᱭ ᱫᱷᱚᱨᱟᱣ ᱟᱹᱜᱩ ᱜᱚᱫ ᱟᱠᱟᱫ ᱛᱟᱵᱚᱱᱟ, ᱠᱟᱹᱴᱤᱡ ᱵᱟᱹᱠᱤ ᱢᱮᱱᱟᱜᱼᱟ᱾ ᱱᱚᱣᱟ ᱛᱮ ᱫᱷᱚᱨᱟᱣ ᱫᱟᱭ᱾ ᱪᱮᱫ ᱠᱟᱱᱟ? ᱯᱮᱴᱤ᱾ ᱛᱚ ᱯᱮᱴᱤ ᱛᱮᱦᱚᱸ ᱫᱷᱚᱨᱟᱜ ᱜᱮᱭᱟ᱾ ᱛᱚᱨᱟ ᱥᱟᱵ ᱜᱚᱫ ᱠᱟᱫᱟ᱾ ᱢᱤᱫ ᱫᱷᱟᱣ ᱥᱟᱵ ᱞᱮᱠᱷᱟᱱ ᱜᱮ ᱦᱩᱭᱩᱜᱼᱟ᱾ ᱤᱧ ᱫᱚ ᱱᱚᱜᱼᱚᱭ ᱱᱤᱛᱚᱜ ᱫᱚᱞᱤᱧ ᱛᱩᱯᱩ ᱯᱷᱟᱨᱪᱟᱭᱮᱱᱟ ᱵᱤᱴᱤ ᱟᱨ ᱤᱧ ᱛᱮ᱾ ᱵᱟᱭ ᱵᱟᱭ ᱢᱮ ᱠᱟᱹᱴᱤᱡ, ᱵᱟᱭ ᱵᱟᱭ ᱢᱮ᱾ ᱩᱱᱤ ᱫᱚ ᱵᱟᱭ ᱛᱩᱯᱩ ᱠᱟᱱᱟ᱾ ᱦᱮᱸ, ᱩᱱᱤ ᱫᱚ ᱵᱟᱭ ᱛᱩᱯᱩ ᱠᱟᱱᱟᱭ᱾ ᱟᱨ ᱥᱮᱛᱟᱜ ᱠᱷᱚᱱᱟᱜ ᱮ ᱫᱟᱜ ᱮᱫ ᱛᱟᱦᱮᱸᱫ ᱫᱚᱢᱮ, ᱥᱮᱛᱟᱜ ᱨᱮᱫᱚ ᱵᱟᱭ ᱫᱟᱜ ᱞᱮᱫᱟ ᱵᱟᱝ? ᱞᱟᱹᱭ ᱢᱮ ᱱᱚᱰᱮ᱾ ᱱᱤᱛᱚᱜ ᱜᱮ ᱫᱟᱜ ᱮᱫ ᱛᱟᱦᱮᱸᱫ᱾ ᱦᱮᱸ, ᱫᱟᱜ ᱫᱟᱜ ᱛᱮᱜᱮᱞᱤᱧ ᱛᱩᱯᱩᱭᱮᱱᱟ, ᱪᱮᱫᱟᱜ ᱥᱮ ᱡᱩᱫᱤ ᱛᱟᱨᱟ ᱵᱮᱲᱟ ᱧᱚᱜ ᱠᱟᱛᱮ ᱞᱤᱧ ᱛᱩᱯᱩᱱᱟ, ᱱᱩᱭ ᱫᱚ ᱩᱱᱨᱮ ᱠᱟᱹᱴᱤᱡ ᱪᱩᱞᱩᱝ ᱪᱮᱫ ᱪᱤᱠᱟᱹ ᱞᱮᱱᱟᱢ ᱞᱟᱹᱭ ᱟᱠᱚ ᱢᱮ, ᱨᱩᱣᱟᱹ ᱞᱮᱱᱟᱢ? ᱦᱮᱸ᱾ ᱢᱟ ᱱᱚᱰᱮ ᱞᱟᱹᱭ᱾ ᱨᱩᱣᱟᱹ ᱞᱮᱱ ᱛᱟᱵᱚᱱᱟᱹᱧ᱾ ᱦᱮᱸ, ᱨᱩᱣᱟᱹ ᱞᱮᱱ ᱛᱟᱵᱚᱱᱟᱭ᱾ ᱟᱨ ᱨᱟᱱ ᱠᱚ ᱟᱹᱜᱩᱣᱟᱫ ᱢᱮᱭᱟᱞᱮ ᱥᱮ ᱵᱟᱝ, ᱚᱱᱟ ᱞᱟᱹᱭ ᱢᱮ᱾ ᱨᱟᱱ ᱠᱚ ᱟᱹᱜᱩ ᱠᱟᱫᱤᱧᱟ᱾ ᱦᱮᱸ, ᱨᱟᱱ ᱠᱚ ᱡᱚᱢ ᱠᱟᱛᱮ ᱱᱤᱛᱚᱜ ᱫᱚ ᱵᱷᱟᱜᱮᱢ ᱵᱩᱡᱷᱟᱹᱣ ᱮᱫᱟ? ᱦᱮᱸ᱾ ᱱᱤᱛᱚᱜ ᱫᱚ ᱵᱷᱟᱜᱮ ᱵᱩᱡᱷᱟᱹᱣ ᱮᱫᱟ, ᱚᱱᱟ ᱠᱷᱟᱹᱛᱤᱨ ᱞᱮ ᱛᱩᱯᱩ ᱠᱟᱫᱮᱭᱟ᱾ ᱟᱨ ᱫᱟᱜ ᱨᱮ ᱫᱚᱢᱮᱢ ᱠᱷᱮᱞ ᱞᱮᱫᱟ? ᱦᱮᱸ? ᱪᱮᱫ? ᱟᱹᱰᱤ ᱫᱤᱱ᱾ ᱚ, ᱟᱹᱰᱤ ᱫᱤᱱ ᱨᱮ ᱠᱷᱮᱞ ᱞᱮᱫ ᱛᱮ ᱨᱩᱣᱟᱹ ᱞᱮᱱᱟᱭ, ᱦᱮᱸ? ᱟᱹᱰᱤ ᱫᱤᱱ ᱨᱮ ᱠᱷᱮᱞ ᱞᱮᱫ ᱛᱟᱵᱚᱱᱟᱭ, ᱚᱱᱟ ᱠᱷᱟᱹᱛᱤᱨ ᱮ ᱨᱩᱣᱟᱹ ᱞᱮᱱᱟ᱾ ᱱᱟᱛᱮ ᱠᱚᱭᱚᱜ ᱢᱮ, ᱱᱟᱛᱮ᱾ ᱱᱟᱛᱮ ᱠᱚᱭᱚᱜ ᱢᱮ᱾ ᱟᱫᱚ ᱱᱤᱛᱚᱜ ᱫᱚ ᱫᱟᱠᱟ ᱞᱤᱧ ᱡᱚᱢᱟ᱾ ᱪᱮᱫ ᱵᱚᱱ ᱡᱚᱢᱟ? ᱪᱮᱫ ᱞᱟᱝ ᱡᱚᱢᱟ? ᱫᱟᱠᱟ? ᱛᱟᱦᱚᱞᱮ ᱢᱟ ᱠᱟᱹᱴᱤᱡ ᱪᱩᱢᱩ ᱟᱹᱧ ᱢᱮ᱾ ᱦᱮᱸ᱾ ᱟᱫᱚ ᱞᱟᱹᱭ ᱢᱮ ᱛᱚ, ᱥᱤᱵᱤᱞ ᱥᱤᱵᱤᱞ ᱜᱮᱛᱟᱭᱟ ᱪᱚᱜ᱾ ᱢᱟᱱᱮ ᱫᱚ ᱟᱨ ᱢᱤᱫ ᱫᱷᱟᱣ ᱢᱟᱥᱮ, ᱟᱫᱚᱧ ᱵᱩᱡᱟ᱾ ᱦᱮᱸ, ᱥᱤᱵᱤᱞ ᱥᱤᱵᱤᱞ ᱜᱮᱛᱟᱭᱟ ᱪᱚᱜ, ᱞᱟᱹᱭ ᱫᱟᱭ᱾ ᱚᱱᱠᱟ ᱞᱟᱹᱭ ᱟᱹᱫᱤᱧ᱾ ᱫᱟᱠᱟ ᱞᱤᱧ ᱡᱚᱢ ᱞᱮᱜᱮ ᱛᱟᱦᱚᱞᱮ᱾ ᱫᱟᱠᱟ᱾ ᱫᱟᱜ ᱮᱫᱟ᱾ ᱢᱟ, ᱨᱚᱲ ᱢᱮ᱾ ᱟᱞᱮ ᱥᱮᱫ ᱮ ᱫᱟᱜ ᱮᱫᱟ᱾ ᱫᱟᱠᱟ ᱞᱤᱧ ᱡᱚᱢ ᱞᱟᱹᱜᱤᱫ ᱱᱤᱛᱚᱜ ᱫᱚ ᱫᱟᱠᱟ ᱠᱚ ᱟᱹᱜᱩ ᱟᱠᱟᱫ ᱞᱤᱧᱟ᱾ ᱟᱨ ᱪᱚᱞᱚ ᱛᱟᱦᱚᱞᱮ, ᱩᱛᱩ ᱫᱚ ᱪᱮᱫ ᱢᱮᱱᱟᱜ ᱛᱟᱵᱚᱱᱟ, ᱞᱟᱹᱭ ᱟᱠᱚ ᱢᱮ᱾ ᱰᱤᱢ ᱩᱛᱩ᱾ ᱪᱮᱫ? ᱱᱚᱛᱮ ᱠᱚᱭᱚᱜ ᱠᱟᱛᱮ ᱞᱟᱹᱭ ᱢᱮ, ᱡᱳᱨ ᱛᱮ ᱞᱟᱹᱭ ᱢᱮ᱾ ᱰᱤᱢ ᱩᱛᱩ᱾ ᱛᱮᱦᱮᱧᱟᱜ ᱩᱛᱩ ᱫᱚ ᱰᱟᱹᱞ ᱨᱟᱥᱮ ᱟᱨ ᱰᱤᱢ ᱵᱷᱟᱹᱡᱤ᱾ ᱰᱟᱹᱞ ᱨᱟᱥᱮ ᱟᱨ ᱰᱤᱢ ᱵᱷᱟᱹᱡᱤ᱾ ᱟᱨ ᱱᱩᱭ ᱫᱚᱭ ᱛᱩᱯᱩ ᱞᱮᱱᱟᱭ ᱥᱮ ᱵᱟᱝ? ᱞᱟᱹᱭ ᱢᱮ ᱢᱚᱱᱟ᱾ ᱦᱮᱸ? ᱦᱮᱸ? ᱥᱚᱨᱟᱜ ᱠᱟᱱᱟᱢ? ᱥᱚᱨᱟᱜ ᱠᱟᱱᱟᱭ᱾ ᱫᱚᱢᱮ ᱦᱮᱸᱫᱮ ᱜᱮᱭᱟ, ᱵᱟᱭ ᱛᱩᱯᱩ ᱠᱟᱱᱟ ᱵᱟᱝ? ᱫᱚᱢᱮ ᱦᱮᱸᱫᱮ ᱜᱮᱭᱟ, ᱵᱟᱭ ᱛᱩᱯᱩ ᱠᱟᱱᱟᱭ᱾ ᱟᱹᱞᱤᱧ ᱫᱚ ᱛᱟᱜᱽᱲᱟ ᱞᱤᱧ ᱛᱩᱯᱩ ᱠᱟᱱᱟ᱾ ᱟᱢ ᱥᱮᱫ ᱜᱮ ᱪᱟᱜ ᱠᱟᱱᱟᱭ᱾ ᱡᱚᱴᱮᱫ ᱮᱫ ᱢᱮᱭᱟᱭ᱾ ᱢᱮᱛᱟᱭ ᱢᱮ, ᱟᱞᱚᱢ ᱡᱚᱴᱮᱫ ᱤᱧᱟ᱾ ᱛᱩᱯᱩᱱ ᱢᱮ᱾ ᱞᱮ ᱡᱚᱢ ᱮᱫᱟ ᱦᱟᱸᱜ ᱡᱷᱚᱛᱚ ᱜᱮ᱾ ᱟᱨ ᱟᱹᱞᱤᱧ ᱫᱚᱞᱤᱧ ᱢᱟᱲᱟᱝ ᱧᱚᱜ ᱛᱮᱜᱮ ᱞᱤᱧ ᱛᱩᱯᱩ ᱯᱷᱟᱨᱪᱟ ᱯᱷᱩᱨᱪᱤᱭᱮᱱᱟ, ᱪᱮᱫᱟᱜ ᱥᱮ ᱤᱧ ᱫᱚ ᱚᱸᱰᱮ ᱠᱟᱹᱴᱤᱡ ᱥᱟᱦᱟᱱ ᱠᱚᱧ ᱯᱟᱲᱟᱜ ᱠᱮᱫ ᱠᱷᱟᱱ ᱫᱚ ᱫᱚᱢᱮ ᱩᱫᱽᱜᱟᱹᱨ ᱛᱤᱧ ᱞᱚᱦᱚᱫ ᱪᱟᱵᱟᱭᱮᱱᱟ᱾ ᱟᱨ ᱵᱤᱴᱤ ᱫᱚ ᱱᱤᱭᱟᱹ ᱴᱟᱭᱤᱢ ᱜᱮᱞᱮ ᱛᱩᱯᱩᱭᱟ, ᱟᱨ ᱩᱱᱤ ᱫᱚ ᱵᱟᱭ ᱛᱩᱯᱩ ᱟᱠᱟᱱ ᱛᱟᱵᱚᱱᱟ ᱵᱟᱝ? ᱩᱱᱤ ᱫᱚ ᱵᱟᱭ ᱛᱩᱯᱩ ᱟᱠᱟᱱ ᱛᱟᱵᱚᱱᱟᱭ᱾ ᱩᱱᱤ ᱫᱚ ᱟᱨᱦᱚᱸ ᱠᱟᱹᱴᱤᱡ ᱠᱟᱹᱢᱤ ᱠᱚ ᱢᱮᱱᱟᱜ ᱜᱮᱛᱟᱭᱟ, ᱞᱟᱹᱭᱫᱟᱭ ᱤᱧ ᱫᱚ ᱫᱮᱨᱤ ᱠᱟᱛᱮᱧ ᱛᱩᱯᱩᱱᱟ᱾ ᱟᱨ ᱛᱮᱦᱮᱧᱟᱜ ᱩᱛᱩ ᱨᱮᱫᱚ ᱢᱮᱱᱟᱜ ᱛᱟᱵᱚᱱᱟ ᱰᱤᱢ ᱵᱷᱟᱡᱟ ᱟᱨ ᱰᱟᱹᱞ ᱨᱟᱥᱮ᱾ ᱰᱤᱢ ᱵᱷᱟᱡᱟ ᱟᱨ ᱰᱟᱹᱞ ᱨᱟᱥᱮ, ᱱᱤᱭᱟᱹ ᱜᱮ ᱛᱮᱦᱮᱧᱟᱜ ᱩᱛᱩ ᱞᱮᱠᱟ ᱛᱮᱫᱚ ᱢᱮᱱᱟᱜ ᱛᱟᱵᱚᱱᱟ᱾ ᱟᱨ ᱫᱟᱜ ᱢᱟᱭ ᱫᱟᱜ ᱮᱫᱟ, ᱦᱚᱸᱜᱼᱚ ᱱᱚᱝᱠᱟ ᱠᱚᱢ ᱠᱚᱢ ᱜᱮ ᱫᱟᱜ ᱮᱫᱟᱭ, ᱚᱱᱠᱟ ᱫᱚ ᱵᱟᱭ ᱫᱟᱜ ᱮᱫᱟᱭ, ᱵᱷᱟᱜᱮ ᱞᱮᱠᱟ ᱫᱚ ᱵᱟᱭ ᱫᱟᱜ ᱮᱫᱟ, ᱦᱚᱸᱜᱼᱚ ᱱᱚᱝᱠᱟ ᱠᱟᱹᱴᱤᱡ ᱠᱟᱹᱴᱤᱡ ᱮ ᱫᱟᱜ ᱮᱫ ᱛᱟᱵᱚᱱᱟᱭ᱾ ᱦᱚᱸᱜᱼᱚ ᱱᱚᱝᱠᱟ ᱜᱮ ᱫᱟᱜ ᱮᱫᱟᱭ, ᱵᱟᱹᱫᱽ ᱨᱮ ᱛᱟᱦᱮᱸ ᱞᱮᱠᱟᱱᱟᱜ ᱫᱚ ᱵᱟᱭ ᱫᱟᱜ ᱮᱫᱟᱭ᱾ ᱥᱩᱫ ᱥᱩᱫ ᱛᱮᱫᱚ ᱞᱟᱜᱟᱣ ᱵᱟᱲᱟ ᱟᱠᱟᱱᱟ᱾ ᱟᱨ ᱟᱞᱮ ᱠᱚᱣᱟᱜ ᱦᱟᱥᱟ ᱠᱚᱨᱮ ᱫᱚ ᱵᱚᱫᱷᱚᱭ ᱱᱮᱥ ᱫᱚ ᱵᱟᱝ ᱞᱟᱜᱟᱜ ᱛᱟᱵᱚᱱᱟ ᱥᱮ ᱪᱤᱠᱟᱹᱭᱟ ᱦᱮᱸ ᱪᱚᱝ, ᱟᱞᱮ ᱦᱚᱸ ᱵᱟᱞᱮ ᱵᱟᱲᱟᱭᱟᱞᱮ᱾ ᱚᱱᱟ ᱠᱷᱟᱹᱛᱤᱨ